ᱡᱚᱛᱚ ᱦᱚᱲᱟᱜ ᱠᱩᱠᱞᱤ ᱜᱮ ᱱᱟᱜ ᱛᱟᱦᱮᱸ ᱠᱚᱜᱼᱟ, ᱛᱤᱱᱟᱹᱜ ᱠᱷᱚᱨᱪᱚᱭᱮᱱᱟ? ᱛᱚ ᱥᱟᱢᱟᱱ ᱠᱚ ᱛᱟᱵᱚᱱ ᱜᱚᱴᱟ ᱛᱟᱨᱟᱞ ᱵᱟᱥᱟᱞ ᱟᱠᱟᱱᱟ᱾ ᱫᱟᱢ ᱦᱚᱸ ᱱᱟᱜ ᱤᱧ ᱞᱟᱹᱭ ᱛᱚᱨᱟ ᱟᱵᱚᱱᱟ, ᱚᱠᱟ ᱠᱚᱫᱚ᱾ ᱡᱚᱛᱚ ᱠᱚᱜᱮ ᱥᱟᱹᱜᱩᱱ ᱡᱚᱦᱟᱨ᱾ ᱨᱟᱭᱨᱚᱝᱯᱩᱨ ᱥᱮᱱ ᱦᱚᱸ ᱵᱚᱱ ᱦᱮᱡ ᱟᱠᱟᱱᱟ᱾ ᱦᱮᱡ ᱨᱮᱱᱟᱜ ᱠᱟᱨᱚᱱ ᱫᱚ ᱦᱩᱭᱩᱜ ᱠᱟᱱᱟ, ᱱᱩᱭ ᱢᱟᱨᱟᱝ ᱥᱟᱫᱚᱢ ᱜᱮ ᱱᱟᱜ ᱛᱮᱦᱮᱧ ᱫᱚᱵᱚᱱ ᱟᱹᱜᱩ ᱟᱠᱟᱫᱮᱭᱟ᱾ ᱟᱨ ᱱᱚᱰᱮ ᱠᱤᱪᱷᱩ ᱜᱟᱱ ᱢᱚᱰᱤᱯᱷᱤᱠᱮᱥᱚᱱ ᱦᱩᱭᱩᱜ ᱠᱟᱱᱟ ᱱᱟᱜ ᱛᱟᱵᱚᱱ ᱜᱟᱹᱰᱤ ᱨᱮᱱᱟᱜ᱾ ᱟᱨ ᱪᱮᱫ ᱠᱚ ᱱᱟᱜ ᱢᱚᱰᱤᱯᱷᱤᱠᱮᱥᱚᱱ, ᱚᱱᱟ ᱫᱚ ᱱᱟᱜ ᱱᱤᱛᱚᱜ ᱢᱟ ᱱᱟᱜ ᱵᱟᱵᱚᱱ ᱴᱷᱤᱠᱟᱹ ᱫᱟᱲᱮᱭᱟᱜᱼᱟ ᱪᱮᱫ ᱪᱮᱫ ᱢᱚᱰᱤᱯᱷᱤᱠᱮᱥᱚᱱᱚᱜ ᱠᱟᱱᱟ᱾ ᱛᱚ ᱚᱱᱟ ᱫᱚ ᱱᱟᱜ ᱦᱩᱭ ᱠᱟᱛᱮ ᱵᱚᱱ ᱧᱮᱞᱟ᱾ ᱱᱤᱛᱚᱜ ᱢᱟᱲᱟᱝ ᱵᱚᱱ ᱧᱮᱞᱟ ᱥᱤᱴ ᱠᱚ ᱚᱪᱚᱜᱚᱜᱼᱟ ᱱᱟᱜ, ᱡᱚᱛᱚ ᱠᱚ ᱚᱪᱚᱜᱟ ᱟᱨ ᱤᱱᱟᱹ ᱯᱚᱨᱮ ᱱᱟᱜ ᱵᱚᱱ ᱧᱮᱞᱟ ᱪᱮᱫ ᱪᱮᱫ ᱠᱟᱹᱢᱤ ᱦᱩᱭᱩᱜᱼᱟ ᱜᱟᱹᱰᱤ ᱨᱮᱱᱟᱜ᱾ ᱢᱤᱫᱴᱟᱝ ᱥᱤᱴ ᱫᱚ ᱚᱪᱚᱜ ᱜᱚᱫ ᱠᱟᱱᱟ, ᱠᱟᱹᱢᱤ ᱪᱟᱹᱞᱩ ᱟᱠᱟᱱᱟ ᱛᱟᱵᱚᱱ ᱱᱟᱜ᱾ ᱟᱨ ᱛᱤᱱᱟᱹᱜ ᱴᱟᱭᱤᱢ ᱜᱟᱱ ᱞᱟᱜᱟᱜ ᱠᱟᱱᱟ ᱧᱮᱞᱮᱫᱼᱟ ᱵᱚᱱ᱾ ᱵᱟᱭ ᱢᱮᱱᱚᱜᱚᱜᱼᱟ ᱜᱟᱹᱰᱤ ᱡᱩᱛᱨᱟᱹᱣ ᱨᱮ ᱛᱤᱱᱟᱹᱜ ᱴᱟᱭᱤᱢ ᱞᱟᱜᱟᱜᱼᱟ᱾ ᱪᱮᱫ ᱪᱮᱫ ᱱᱟᱦᱟᱜ ᱵᱚᱱ ᱪᱮᱧᱡᱮᱜᱼᱟ, ᱪᱮᱫ ᱪᱮᱫ ᱠᱚᱫᱚ ᱵᱟᱵᱚᱱ ᱪᱮᱧᱡᱮᱜᱼᱟ, ᱚᱱᱟ ᱠᱚᱫᱚ ᱱᱟᱦᱟᱜ ᱢᱩᱪᱟᱹᱫ ᱨᱮᱵᱚᱱ ᱧᱮᱞᱟ᱾ ᱱᱤᱛᱚᱜ ᱠᱟᱹᱢᱤ ᱡᱳᱨᱥᱳᱨ ᱮᱦᱚᱵ ᱩᱛᱟᱹᱨ ᱟᱠᱟᱱᱟ ᱛᱟᱵᱚᱱ᱾ ᱜᱟᱹᱰᱢᱩ, ᱜᱟᱹᱰᱢᱩ᱾ ᱱᱤᱛᱚᱜ ᱫᱚ ᱱᱟᱦᱟᱜ ᱛᱟᱵᱚᱱ ᱠᱞᱤᱱ ᱪᱟᱹᱞᱩ ᱟᱠᱟᱱᱟ᱾ ᱟᱨ ᱠᱞᱤᱱ ᱫᱚ ᱱᱚᱣᱟ ᱠᱷᱟᱹᱛᱤᱨ ᱠᱞᱤᱱ ᱦᱩᱭᱩᱜ ᱠᱟᱱᱟ, ᱱᱚᱣᱟ ᱯᱷᱞᱳᱨ ᱢᱮᱴ ᱱᱟᱦᱟᱜ ᱵᱚᱱ ᱞᱟᱜᱟᱣ ᱦᱚᱪᱚᱭᱮᱫᱼᱟ᱾ ᱚᱠᱟ ᱞᱮᱠᱟᱱᱟᱜ ᱞᱟᱜᱟᱜ ᱠᱟᱱᱟ, ᱚᱱᱟ ᱠᱚᱫᱚ ᱱᱟᱦᱟᱜ ᱵᱚᱱ ᱧᱮᱞ ᱤᱫᱤᱭᱟ ᱢᱟᱲᱟᱝ ᱥᱮᱫ᱾ ᱞᱮᱠᱤᱱ ᱱᱤᱛᱚᱜ ᱥᱟᱯᱷᱟ ᱪᱟᱹᱞᱩ ᱟᱠᱟᱱᱟ᱾ ᱱᱚᱣᱟ ᱠᱚ ᱡᱟᱦᱟᱸ ᱛᱤᱱᱟᱹᱜ ᱚᱸᱡᱽᱨᱟ ᱵᱚᱱ ᱧᱮᱞᱮᱫᱼᱟ, ᱱᱚᱜᱼᱚ ᱱᱚᱣᱟ ᱠᱚᱨᱮ ᱵᱟᱹᱞᱤ ᱠᱚ, ᱚᱱᱟ ᱠᱚ ᱥᱟᱯᱷᱟ ᱦᱩᱭᱩᱜ ᱠᱟᱱᱟ᱾ ᱟᱨ ᱡᱚᱛᱚ ᱥᱤᱴ ᱠᱚᱫᱚ ᱵᱟᱹᱱᱩᱜ ᱟᱹᱱᱤᱡ ᱛᱟᱵᱚᱱ ᱱᱤᱛᱚᱜ ᱫᱚ ᱵᱟᱦᱨᱮ ᱥᱮᱫ᱾ ᱱᱚᱰᱮᱱᱟᱜ ᱥᱤᱴ ᱦᱚᱸ ᱵᱟᱹᱱᱩᱜ ᱟᱹᱱᱤᱡ, ᱟᱨ ᱰᱨᱟᱭᱵᱷᱟᱨ, ᱠᱚ ᱰᱨᱟᱭᱵᱷᱟᱨ, ᱚᱱᱟ ᱦᱚᱸ ᱵᱟᱹᱱᱩᱜ ᱟᱹᱱᱤᱡ᱾ ᱢᱟᱲᱟᱝ ᱱᱩᱭ ᱜᱚᱲᱚᱢ ᱦᱟᱲᱟᱢ ᱛᱟᱵᱚᱱ ᱟᱹᱰᱤ ᱡᱳᱨᱥᱳᱨᱮ ᱪᱟᱹᱞᱩ ᱟᱠᱟᱫ ᱢᱮᱥᱤᱱ ᱛᱮ ᱥᱟᱯᱷᱟ᱾ ᱚᱱᱮ ᱚᱱᱠᱟ ᱥᱚᱨᱯᱚᱫ ᱠᱷᱟᱹᱲ ᱜᱚᱫ ᱠᱟᱜ ᱠᱟᱱᱟ᱾ ᱟᱨ ᱟᱵᱚ ᱪᱮᱫ ᱵᱚᱱ ᱪᱤᱠᱟᱹᱭᱮᱫ ᱛᱟᱦᱮᱸᱫ? ᱡᱚᱱᱚᱜ ᱵᱟᱠᱷᱟᱱ ᱵᱨᱩᱥ, ᱫᱚᱛᱚ ᱥᱟᱯᱷᱟ ᱵᱨᱩᱥ, ᱚᱱᱮ ᱚᱱᱟ ᱠᱚᱛᱮ ᱵᱚᱱ ᱚᱪᱚᱜᱮᱫ ᱛᱟᱦᱮᱸᱫ᱾ ᱚᱱᱟ ᱫᱚ ᱢᱩᱥᱠᱤᱞ ᱜᱮᱭᱟ ᱪᱮ, ᱩᱱᱟᱹᱜ ᱚᱪᱚᱜ ᱵᱟᱭ ᱜᱟᱱᱚᱜᱼᱟ᱾ ᱟᱨ ᱱᱚᱣᱟ ᱛᱮᱠᱷᱟᱱ ᱫᱚ ᱥᱚᱨᱯᱚᱫ ᱠᱷᱟᱹᱲᱟᱭ, ᱡᱟᱦᱟᱸ ᱛᱤᱱᱟᱹᱜ ᱚᱸᱡᱽᱨᱟ ᱜᱮ ᱛᱟᱦᱮᱸ ᱠᱚᱜ, ᱱᱚᱜᱼᱚ ᱱᱚᱣᱟ ᱠᱚ ᱢᱮᱱᱟᱜᱼᱟ, ᱱᱚᱣᱟ ᱠᱚ ᱥᱟᱯᱷᱟ ᱜᱚᱫᱚᱜᱼᱟ᱾ ᱱᱚᱛᱮ ᱨᱮ ᱱᱚᱣᱟ ᱠᱟᱹᱢᱤ ᱪᱟᱹᱞᱩ ᱟᱠᱟᱱᱟ, ᱟᱨᱦᱚᱸ ᱢᱟᱲᱟᱝ ᱥᱮᱫ ᱨᱮᱫᱚ ᱱᱟᱦᱟᱜ ᱵᱷᱤᱱᱟᱹ ᱟᱜ ᱠᱟᱹᱢᱤ ᱪᱟᱹᱞᱩ ᱟᱠᱟᱱᱟ᱾ ᱚᱱᱛᱮ ᱨᱮ ᱞᱟᱭᱤᱴ ᱞᱟᱜᱟᱣ ᱪᱟᱹᱞᱩ ᱟᱠᱟᱱᱟ᱾ ᱜᱚᱴᱟ ᱜᱮ ᱱᱟᱦᱟᱜ ᱛᱟᱵᱚᱱ ᱠᱟᱹᱢᱤ ᱪᱟᱹᱞᱩ ᱟᱠᱟᱱᱟ᱾ ᱵᱷᱤᱛᱤᱨ ᱥᱮᱫ ᱨᱮᱵᱚᱱ ᱧᱮᱞ ᱠᱮᱜᱼᱟ, ᱵᱷᱤᱛᱤᱨ ᱥᱮᱫ ᱨᱮᱢᱟ ᱱᱟᱦᱟᱜ ᱥᱟᱯᱷᱟ ᱪᱟᱹᱞᱩ ᱟᱠᱟᱱᱟ᱾ ᱱᱚᱰᱮ ᱫᱚ ᱥᱤᱴ ᱠᱚᱵᱷᱟᱨ ᱪᱟᱹᱞᱩ ᱟᱠᱟᱱᱟ᱾ ᱢᱤᱫ ᱫᱷᱟᱣ ᱛᱮ ᱯᱮᱭᱟ ᱠᱟᱹᱢᱤ ᱛᱟᱵᱚᱱ ᱪᱟᱹᱞᱩ ᱟᱠᱟᱱᱟ᱾ ᱦᱮᱰᱞᱟᱭᱤᱴ ᱠᱷᱚᱱ ᱫᱚ ᱱᱟᱦᱟᱜ ᱯᱷᱚᱜᱽ ᱞᱮᱢᱯ ᱞᱟᱹᱜᱤᱫ ᱞᱟᱭᱤᱴ ᱫᱚ ᱱᱟᱦᱟᱜ ᱵᱟᱵᱚᱱ ᱚᱰᱚᱠ ᱦᱚᱪᱚᱭᱟ᱾ ᱱᱚᱣᱟ ᱤᱫᱤ ᱛᱮ ᱵᱟᱵᱚᱱ ᱚᱰᱚᱠ ᱦᱚᱪᱚᱭᱟ ᱚᱸᱰᱮ ᱠᱷᱚᱱ ᱫᱚ᱾ ᱚᱸᱰᱮ ᱠᱷᱚᱱ ᱚᱰᱚᱠ ᱞᱮᱱᱠᱷᱟᱱ ᱟᱹᱰᱤᱜᱟᱱ ᱯᱨᱚᱵᱞᱮᱢ ᱦᱩᱭᱩᱜᱼᱟ᱾ ᱯᱨᱚᱵᱞᱮᱢ ᱫᱚ ᱱᱚᱣᱟ ᱦᱩᱭᱩᱜᱼᱟ, ᱡᱟᱦᱟᱸ ᱛᱤᱨᱮ ᱟᱵᱚ ᱤᱱᱥᱩᱨᱮᱱᱥ ᱵᱚᱱ ᱠᱞᱮᱢᱟ, ᱩᱱ ᱡᱚᱦᱚᱜ ᱡᱩᱫᱤ ᱱᱚᱣᱟ ᱠᱚᱢ ᱫᱟᱢ ᱛᱮ ᱱᱟᱦᱟᱜ ᱡᱟᱦᱟᱸ ᱵᱚᱱ ᱢᱮᱱᱟ, ᱠᱚᱢ ᱫᱟᱢ ᱛᱮᱵᱚᱱ ᱞᱟᱜᱟᱣ ᱦᱚᱪᱚᱭ ᱠᱷᱟᱱ, ᱠᱚᱢ ᱫᱟᱢ ᱢᱮᱱ ᱞᱮᱠᱷᱟᱱ ᱫᱚ ᱦᱮᱰᱞᱟᱭᱤᱴ ᱠᱷᱚᱱ ᱜᱮ ᱱᱟᱦᱟᱜ ᱛᱟᱨ ᱵᱚᱱ ᱚᱰᱚᱠ ᱦᱚᱪᱚᱭᱟ, ᱤᱱᱟᱹ ᱯᱚᱨᱮ ᱦᱩᱱᱟᱹᱝ ᱯᱷᱚᱜᱽ ᱞᱮᱢᱯ ᱨᱮ ᱞᱟᱜᱟᱣ ᱠᱚᱜᱼᱟ᱾ ᱟᱫᱚ ᱚᱱᱠᱟ ᱫᱚ ᱵᱟᱵᱚᱱ ᱞᱟᱜᱟᱣ ᱦᱚᱪᱚᱭᱟ ᱟᱵᱚ ᱫᱚ᱾ ᱟᱵᱚ ᱫᱚ ᱱᱟᱦᱟᱜ ᱳᱣᱟᱨᱤᱝ ᱛᱟᱨ ᱟᱞᱟᱜᱽ ᱛᱮᱵᱚᱱ ᱦᱟᱛᱟᱣ ᱟᱠᱟᱫᱼᱟ, ᱚᱱᱟ ᱥᱮᱴ ᱨᱮᱱᱟᱜ ᱜᱮ᱾ ᱟᱨ ᱮᱱᱠᱷᱟᱱ ᱫᱚ ᱤᱱᱥᱩᱨᱮᱱᱥ ᱠᱞᱮᱢ ᱡᱚᱦᱚᱜ ᱪᱮᱫ ᱦᱚᱸ ᱮᱴᱠᱮᱴᱚᱬᱮ ᱵᱟᱭ ᱦᱩᱭᱩᱜᱼᱟ᱾ ᱟᱨ ᱵᱟᱠᱷᱟᱱ ᱦᱮᱰᱞᱟᱭᱤᱴ ᱠᱷᱚᱱ ᱵᱚᱱ ᱚᱰᱚᱠ ᱦᱚᱪᱚ ᱠᱟᱜᱼᱟ, ᱜᱮᱫ ᱠᱟᱛᱮ ᱚᱰᱚᱠ ᱦᱩᱭᱩᱜᱼᱟ᱾ ᱟᱨ ᱡᱩᱫᱤ ᱚᱱᱟ ᱤᱱᱥᱩᱨᱮᱱᱥ ᱵᱟᱞᱟ ᱠᱚ ᱧᱟᱢᱟ, ᱡᱟᱦᱟᱸ ᱛᱤᱥ ᱠᱞᱮᱢᱚᱜ ᱡᱚᱦᱚᱜ ᱨᱤᱡᱮᱠᱴᱚᱜᱼᱟ ᱛᱟᱵᱚᱱ, ᱚᱱᱟ ᱤᱫᱤ ᱛᱮ ᱱᱟᱦᱟᱜ ᱚᱸᱰᱮ ᱠᱷᱚᱱ ᱫᱚ ᱵᱟᱵᱚᱱ ᱚᱰᱚᱠ ᱦᱚᱪᱚᱭᱮᱫᱼᱟ᱾ ᱱᱚᱜᱼᱚ ᱱᱚᱣᱟ ᱞᱟᱭᱤᱴ ᱱᱟᱦᱟᱜ ᱵᱚᱱ ᱞᱟᱜᱟᱣ ᱦᱚᱪᱚᱭᱮᱫᱼᱟ, ᱦᱮᱞᱳᱡᱮᱱ᱾ ᱟᱨ LED ᱞᱟᱜᱟᱣ ᱠᱟᱛᱮ ᱠᱳᱭ ᱯᱷᱟᱭᱫᱟ ᱵᱟᱹᱱᱩᱜ ᱟᱹᱱᱤᱡ᱾ ᱡᱩᱫᱤ ᱦᱚᱸ ᱪᱮᱧᱡᱽ ᱥᱟᱱᱟ ᱵᱚᱱᱟ, LED ᱞᱟᱜᱟᱣ ᱥᱟᱱᱟ ᱵᱚᱱᱟ, ᱮᱱᱠᱷᱟᱱ ᱱᱮᱜᱼᱮ ᱱᱤᱭᱟᱹ ᱜᱮ ᱚᱪᱚᱜ ᱠᱟᱛᱮ ᱵᱚᱱ ᱪᱮᱧᱡᱽ ᱫᱟᱲᱮᱭᱟᱜᱼᱟ᱾ ᱱᱚᱜᱼᱚ ᱱᱚᱝᱠᱟ, ᱱᱚᱝᱠᱟ ᱚᱪᱚᱜ ᱠᱟᱛᱮ ᱵᱚᱱ ᱞᱟᱜᱟᱣ ᱫᱟᱲᱮᱭᱟᱜᱼᱟ, LED ᱡᱩᱫᱤ ᱞᱟᱜᱟᱣ ᱥᱟᱱᱟ ᱵᱚᱱᱟ᱾ ᱟᱨ ᱱᱚᱣᱟ ᱫᱚ ᱱᱟᱦᱟᱜ ᱦᱮᱞᱳᱡᱮᱱ ᱵᱚᱱ ᱞᱟᱜᱟᱣᱮᱫᱼᱟ᱾ ᱟᱯᱟᱨ ᱰᱤᱯᱟᱨ ᱠᱚᱫᱚ ᱵᱟᱹᱱᱩᱜ ᱟᱹᱱᱤᱡ, ᱥᱤᱝᱜᱮᱞ ᱞᱟᱭᱤᱴ ᱜᱮ ᱡᱩᱞᱩᱜᱼᱟ, ᱠᱷᱟᱹᱞᱤ ᱳᱣᱟᱨᱤᱝ ᱠᱟᱱᱟ᱾ ᱟᱫᱚ ᱱᱟᱦᱟᱜ ᱯᱷᱚᱜᱽ ᱞᱮᱢᱯ ᱠᱤᱱ ᱞᱟᱜᱟᱣᱮᱫᱼᱟ᱾ ᱡᱚᱛᱚᱣᱟᱜ ᱚᱪᱚᱜ ᱪᱟᱵᱟᱭᱮᱱᱟ ᱛᱟᱵᱚᱱ ᱱᱤᱛᱚᱜ᱾ ᱥᱟᱢᱟᱱ ᱠᱚ ᱛᱟᱵᱚᱱ ᱜᱚᱴᱟ ᱛᱟᱨᱟᱞ ᱵᱟᱥᱟᱞ ᱟᱠᱟᱱᱟ᱾ ᱢᱮᱱᱟᱜᱼᱟ, ᱤᱧᱡᱤᱱ ᱠᱚ ᱯᱩᱨᱟᱹ ᱠᱷᱩᱞᱟᱹᱣ ᱟᱠᱟᱱᱟ ᱛᱟᱵᱚᱱ᱾ ᱤᱧᱡᱤᱱ ᱫᱚ ᱵᱟᱭ ᱠᱷᱩᱞᱟᱹᱣ ᱟᱠᱟᱱᱟ, ᱢᱟᱲᱟᱝ ᱨᱮᱱᱟᱜ ᱵᱟᱢᱯᱟᱨ ᱛᱮᱫ ᱠᱷᱩᱞᱟᱹᱣ ᱟᱠᱟᱱᱟ᱾ ᱟᱨ ᱚᱱᱟ ᱨᱮᱫᱚ ᱚᱱᱮ ᱚᱱᱟ ᱞᱟᱭᱤᱴ ᱞᱟᱜᱟᱣ ᱟᱠᱟᱱᱟ ᱱᱟᱦᱟᱜ, ᱛᱟᱭᱱᱚᱢ ᱛᱮ ᱱᱟᱦᱟᱜ ᱵᱚᱱ ᱧᱮᱞᱟ᱾ ᱱᱤᱛᱚᱜ ᱢᱟ ᱯᱷᱤᱴᱤᱝ ᱪᱟᱹᱞᱩ ᱟᱠᱟᱱ ᱜᱮᱭᱟ, ᱦᱩᱭ ᱞᱮᱜᱮ ᱱᱟᱦᱟᱜ ᱵᱚᱱ ᱟᱨ ᱵᱚᱱ ᱧᱮᱞᱟ᱾ ᱟᱨ ᱫᱟᱢ ᱦᱚᱸ ᱱᱟᱦᱟᱜ ᱤᱧ ᱞᱟᱹᱭ ᱛᱚᱨᱟ ᱟᱵᱚᱱᱟ, ᱚᱠᱟ ᱠᱚᱫᱚ ᱛᱤᱱᱟᱹᱜ ᱫᱟᱢ ᱯᱟᱲᱟᱣ ᱟᱠᱟᱱᱟ᱾ ᱠᱤᱱ ᱟᱹᱜᱩ ᱠᱮᱜᱼᱟ ᱯᱷᱞᱳᱨ ᱢᱮᱴ, ᱚᱱᱮ ᱚᱱᱠᱟᱱᱟᱜ ᱯᱷᱞᱳᱨ ᱢᱮᱴ ᱱᱟᱦᱟᱜ ᱵᱚᱱ ᱞᱟᱜᱟᱣ ᱟᱹᱨᱤ᱾ ᱥᱴᱤᱭᱟᱨᱤᱝ ᱠᱟᱹᱢᱤ ᱱᱟᱦᱟᱜ ᱛᱟᱵᱚᱱ ᱵᱟᱹᱠᱤ ᱟᱠᱟᱱᱟ᱾ ᱚᱱᱟ ᱛᱤᱱᱟᱹᱜ ᱜᱟᱱ ᱵᱤᱞ ᱯᱟᱲᱟᱣᱮᱱᱟ? ᱠᱟᱹᱢᱤ ᱫᱚ ᱱᱟᱦᱟᱜ ᱛᱟᱵᱚᱱ ᱠᱚᱢᱯᱞᱤᱴ ᱟᱠᱟᱱᱟ᱾ ᱯᱷᱞᱳᱨ ᱢᱮᱴ ᱞᱟᱜᱟᱣ, ᱯᱷᱚᱜᱽ ᱞᱮᱢᱯ ᱠᱚ ᱟᱨ ᱥᱴᱤᱭᱟᱨᱤᱝ ᱠᱟᱹᱢᱤ ᱠᱚ ᱛᱟᱵᱚᱱ ᱛᱟᱦᱮᱸ ᱞᱮᱱᱟ, ᱟᱨ ᱥᱤᱴ ᱠᱚᱵᱷᱚᱨ, ᱱᱚᱣᱟ ᱠᱚ ᱦᱩᱭᱱᱟ᱾ ᱟᱨ ᱱᱤᱛᱚᱜ ᱫᱚ ᱱᱟᱦᱟᱜ ᱚᱲᱟᱜ ᱥᱮᱱ ᱵᱚᱱ ᱪᱟᱞᱟᱜ ᱠᱟᱱᱟ᱾ ᱛᱚᱵᱮ ᱵᱮᱲᱟ ᱠᱚᱦᱚᱸ ᱦᱟᱹᱥᱩᱨ ᱤᱫᱤᱭᱮᱱᱟ ᱦᱮᱡ ᱦᱮᱡ ᱛᱮᱜᱮ᱾ ᱩᱱᱟᱹᱜ ᱜᱟᱱ ᱠᱟᱹᱢᱤ ᱛᱟᱦᱮᱸ ᱞᱮᱱᱟ ᱛᱟᱵᱚᱱ, ᱡᱟᱦᱟᱸ ᱠᱤ ᱴᱟᱭᱤᱢ ᱞᱟᱜᱟᱣ ᱜᱚᱫ ᱮᱱᱟ ᱯᱟᱞᱮ ᱫᱚ 10:30 ᱨᱮᱵᱚᱱ ᱪᱟᱞᱟᱣ ᱞᱮᱱᱟ, ᱱᱤᱛᱚᱜ ᱩᱛᱟᱹᱨ ᱵᱚᱱ ᱨᱩᱣᱟᱹᱲ ᱠᱟᱱᱟ᱾ ᱟᱨ ᱡᱚᱛᱚ ᱦᱚᱲᱟᱜ ᱠᱩᱠᱞᱤ ᱜᱮ ᱱᱟᱦᱟᱜ ᱛᱟᱦᱮᱸ ᱠᱚᱜᱼᱟ, ᱛᱤᱱᱟᱹᱜ ᱠᱷᱚᱨᱪᱚᱭᱮᱱᱟ? ᱛᱚ ᱠᱷᱚᱨᱪᱚ ᱫᱚ ᱱᱟᱦᱟᱜ ᱚᱱᱠᱟ ᱫᱚ 11,500 ᱠᱷᱚᱨᱪᱚ ᱟᱠᱟᱱᱟ ᱛᱟᱵᱚᱱ᱾ ᱪᱮᱫ ᱪᱮᱫ ᱠᱚᱨᱮ ᱠᱷᱚᱨᱪᱚ ᱟᱠᱟᱱᱟ ᱚᱱᱟᱜᱤᱧ ᱫᱮᱠᱷᱟᱣ ᱧᱚᱜ ᱟᱵᱚᱱᱟ᱾ ᱟᱫᱚ ᱵᱚᱱ ᱪᱟᱵᱟᱭᱟ ᱱᱟᱦᱟᱜ ᱱᱚᱣᱟ ᱵᱷᱤᱰᱤᱭᱳ ᱫᱚ᱾ ᱟᱨ ᱫᱮᱞᱟ ᱛᱚᱵᱮ ᱧᱮᱞ ᱞᱮᱜᱮ ᱵᱚᱱ᱾ ᱥᱤᱴ ᱛᱟᱵᱚᱱ ᱚᱱᱮ ᱚᱱᱠᱟᱱᱟᱜ ᱞᱟᱜᱟᱣᱮᱱᱟ᱾ ᱟᱨ ᱱᱤᱛᱚᱜ ᱧᱮᱞ ᱧᱟᱢᱚᱜ ᱠᱟᱱᱟ, ᱟᱹᱭᱩᱵ ᱤᱫᱤᱭᱮᱱ ᱫᱚ, ᱚᱱᱟᱛᱮ ᱱᱟᱦᱟᱜ ᱩᱱᱟᱹᱜ ᱵᱟᱭ ᱴᱷᱤᱠᱟᱹᱜ ᱠᱟᱱᱟ᱾ ᱛᱚ ᱥᱤᱴ ᱚᱱᱮ ᱚᱱᱠᱟᱱᱟᱜ ᱞᱟᱜᱟᱣᱮᱱᱟ᱾ ᱱᱚᱣᱟ ᱫᱚ ᱯᱟᱹᱪᱷᱞᱟᱹ ᱯᱟᱥᱴᱟ ᱟᱨ ᱱᱚᱣᱟ ᱫᱚ ᱱᱟᱦᱟᱜ ᱯᱷᱨᱚᱱᱴ ᱥᱟᱭᱤᱰ ᱠᱟᱱᱟ᱾ ᱛᱟᱨᱯᱚᱨᱮ ᱱᱚᱜᱼᱚ ᱱᱟ ᱢᱮᱴ ᱞᱟᱜᱟᱣᱮᱱᱟ, ᱞᱟᱛᱟᱨ ᱨᱮᱱᱟᱜ ᱢᱮᱴ᱾ ᱛᱚ ᱥᱤᱴ ᱯᱟᱲᱟᱣᱮᱱᱟ 6,000 ᱟᱨ ᱢᱮᱴ ᱯᱟᱲᱟᱣᱮᱱᱟ 2,000᱾ ᱟᱨ ᱤᱱᱟᱹ ᱯᱚᱨᱮ ᱵᱟᱹᱠᱤ ᱛᱟᱦᱮᱸᱭᱮᱱᱟ ᱱᱚᱛᱮ, ᱚᱱᱟ ᱞᱟᱛᱟᱨ ᱨᱮ ᱡᱟᱦᱟᱸ ᱞᱟᱭᱤᱴ ᱵᱚᱱ ᱧᱮᱞᱮᱜᱼᱟ, ᱱᱚᱜᱼᱚ ᱱᱚᱣᱟ ᱞᱟᱭᱤᱴ, ᱱᱚᱣᱟ ᱞᱟᱭᱤᱴ ᱯᱟᱲᱟᱣᱮᱱᱟ 2,000 ᱯᱞᱟᱥ ᱯᱷᱤᱴᱤᱝ ᱪᱟᱨᱡᱽ ᱯᱟᱲᱟᱣᱮᱱᱟ 400 ᱯᱷᱤᱴᱤᱝ ᱪᱟᱨᱡᱽ᱾ ᱟᱨ ᱵᱟᱹᱠᱤ ᱱᱚᱰᱮ ᱵᱚᱱ ᱧᱮᱞᱟ, ᱵᱟᱹᱠᱤ ᱱᱚᱜᱼᱚ ᱱᱟ ᱥᱴᱤᱭᱟᱨᱤᱝ ᱥᱤᱞᱟᱹᱭ, ᱱᱚᱣᱟ ᱯᱟᱲᱟᱣᱮᱱᱟ ᱛᱟᱵᱚᱱ 700 ᱴᱟᱠᱟ᱾ ᱚᱱᱠᱟᱛᱮ ᱱᱟᱦᱟᱜ 11,000, 11,500 ᱛᱟᱵᱚᱱ ᱠᱷᱚᱨᱪᱚᱭᱮᱱᱟ ᱡᱚᱛᱚᱣᱟᱜ ᱛᱮ᱾ ᱥᱤᱴ ᱠᱚᱵᱷᱚᱨ ᱞᱟᱜᱟᱣᱮᱱᱟ, ᱥᱴᱤᱭᱟᱨᱤᱝ ᱫᱚ ᱱᱟᱦᱟᱜ ᱥᱤᱞᱟᱹᱭ ᱦᱚᱪᱚ ᱠᱮᱜᱼᱟ ᱵᱚᱱ, ᱧᱮᱞ ᱞᱮᱫ ᱜᱮᱭᱟ ᱵᱚᱱ ᱵᱞᱚᱜ ᱨᱮ, ᱯᱷᱞᱳᱨ ᱢᱮᱴ ᱟᱨ ᱯᱷᱚᱜᱽ ᱞᱮᱢᱯ, ᱱᱤᱱᱟᱹᱜ ᱜᱮ ᱱᱟᱦᱟᱜ ᱞᱟᱜᱟᱣ ᱞᱮᱱᱟ᱾ ᱛᱚ ᱱᱚᱣᱟ ᱨᱮᱱᱟᱝ ᱵᱤᱞ ᱦᱩᱭᱩᱜ ᱠᱟᱱᱟ ᱛᱟᱦᱮᱸ ᱫᱚ ᱚᱱᱮ 11,500᱾ ᱟᱨ ᱡᱟᱦᱟᱸ ᱨᱮ ᱱᱟᱦᱟᱜ ᱵᱚᱱ ᱯᱷᱤᱴᱤᱝ ᱦᱚᱪᱚ ᱠᱮᱜᱼᱟ, ᱚᱱᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱡᱮ ᱠᱮ ᱠᱟᱨ ᱯᱷᱮᱥᱚᱱ, ᱨᱟᱭᱨᱚᱝᱯᱩᱨ᱾ ᱯᱷᱤᱴᱤᱝ ᱵᱟᱲᱟ ᱠᱟᱛᱮ ᱱᱤᱛᱚᱜ ᱱᱟᱦᱟᱜ ᱮᱜᱽ ᱨᱳᱞ ᱜᱮᱵᱚᱱ ᱱᱟᱥᱛᱟᱭᱮᱱᱟ, ᱫᱟᱠᱟ ᱦᱚᱸ ᱵᱟᱵᱚᱱ ᱱᱟᱥᱛᱟ ᱞᱮᱱᱟ᱾ ᱪᱤᱠᱟᱹᱛᱮ ᱮᱱᱟᱝ ᱨᱮᱵᱚᱱ ᱦᱮᱡ ᱞᱮᱱᱟ ᱛᱟᱦᱮᱸ ᱫᱚ, ᱚᱱᱟ ᱤᱫᱤᱛᱮ ᱱᱟᱥᱮᱱᱟᱜ ᱱᱟᱥᱛᱟ ᱦᱚᱸ ᱫᱚᱨᱠᱟᱨ ᱜᱮ᱾ ᱜᱚᱴᱟ ᱫᱤᱱ ᱛᱟᱦᱮᱸ ᱦᱚᱸ ᱵᱟᱭ ᱥᱚᱢᱵᱷᱚᱵᱟ, ᱚᱱᱟ ᱤᱫᱤᱛᱮ ᱠᱤᱪᱷᱤ ᱵᱚᱱ ᱱᱟᱥᱛᱟ ᱧᱚᱜ ᱮᱱᱟ᱾ ᱚᱱᱟ ᱦᱚᱸ ᱱᱤᱛᱚᱜ ᱱᱟᱦᱟᱜ ᱵᱚᱱ ᱱᱟᱥᱛᱟ ᱟᱠᱟᱱᱟ ᱦᱤᱡᱩᱜ ᱥᱚᱢᱚᱭ ᱨᱮ᱾ ᱟᱨ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚ ᱠᱮᱜᱼᱟ᱾ ᱟᱨ ᱱᱟᱦᱟᱜ ᱚᱱᱠᱟᱜᱮ ᱱᱟᱣᱟ ᱵᱞᱚᱜ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾